ᱭᱟ, ᱚᱠᱟᱭᱮᱱᱟᱢ ᱭᱟ? Yes sir. Yes sir, no sir ᱫᱚ ᱵᱟᱫ ᱠᱟᱜ ᱢᱮ᱾ ᱛᱤᱸᱜᱩ ᱠᱟᱛᱮ ᱤᱧ ᱥᱟᱶᱛᱮ ᱨᱚᱯᱚᱲ ᱢᱮ᱾ ᱦᱚᱞᱟ ᱡᱟᱦᱟᱸ ᱦᱳᱢᱣᱟᱨᱠ ᱤᱧ ᱮᱢᱟᱫ ᱯᱮ ᱛᱟᱦᱮᱱᱟ, ᱚᱱᱟ ᱩᱫᱩᱜ ᱢᱮ᱾ ᱥᱟᱨ, ᱦᱚᱞᱟᱱᱟᱜ ᱦᱳᱢᱣᱟᱨᱠ ᱫᱚ ᱵᱟᱹᱧ ᱠᱚᱨᱟᱣ ᱟᱹᱜᱩ ᱟᱠᱟᱫᱟ᱾ ᱵᱟᱢ ᱠᱚᱨᱟᱣ ᱟᱹᱜᱩ ᱟᱠᱟᱫᱟ? ᱦᱚᱞᱟ ᱫᱚ ᱪᱮᱫ ᱮᱢ ᱪᱤᱠᱟᱹᱭᱮᱫ ᱛᱟᱦᱮᱱᱟ? ᱥᱟᱨ, ᱦᱚᱞᱟ ᱫᱚ ᱚᱨᱠᱮᱥᱴᱟᱨ ᱧᱮᱞᱤᱧ ᱦᱮᱞᱟᱣ ᱞᱮᱱᱟ᱾ ᱟᱨᱮ ᱣᱟᱦ, ᱚᱨᱠᱮᱥᱴᱟᱨ ᱧᱮᱞᱮᱢ ᱪᱟᱞᱟᱣ ᱞᱮᱱᱟ? ᱦᱮᱸ ᱥᱟᱨ, ᱚᱨᱠᱮᱥᱴᱟᱨ ᱧᱮᱞᱤᱧ ᱦᱮᱞᱟᱣ ᱞᱮᱱᱟ᱾ ᱵᱟᱨᱮ ᱵᱟ, ᱟᱹᱰᱤ ᱡᱩᱛᱮᱢ ᱢᱮᱱ ᱮᱫᱟ ᱛᱚ, ᱚᱨᱠᱮᱥᱴᱟᱨ ᱧᱮᱞᱤᱧ ᱪᱟᱞᱟᱣ ᱞᱮᱱᱟ᱾ ᱚᱨᱠᱮᱥᱴᱟᱨ ᱨᱮ ᱥᱮᱱ ᱠᱟᱛᱮ ᱚᱸᱰᱮ ᱫᱚ ᱟᱢ ᱫᱚ ᱪᱮᱫ ᱮᱢ ᱪᱤᱠᱟ ᱠᱮᱫᱟ? ᱥᱟᱨ, ᱚᱨᱠᱮᱥᱴᱟᱨ ᱧᱮᱞ ᱦᱮᱞᱟᱣ ᱠᱟᱛᱮ ᱚᱸᱰᱮ ᱤᱧ ᱨᱮᱱ ᱢᱤᱫᱴᱮᱱ ᱜᱟᱛᱮᱧ ᱵᱟᱧᱪᱟᱣ ᱠᱮᱫᱮᱭᱟ᱾ ᱟᱢ ᱨᱮᱱ ᱜᱟᱛᱮᱢ ᱵᱟᱧᱪᱟᱣ ᱠᱮᱫᱮᱭᱟ? ᱦᱮᱸ ᱥᱟᱨ, ᱤᱧ ᱨᱮᱱ ᱜᱟᱛᱮᱧ ᱵᱟᱧᱪᱟᱣ ᱠᱮᱫᱮᱭᱟ᱾ ᱜᱟᱛᱮᱢ ᱵᱟᱧᱪᱟᱣ ᱠᱮᱫᱮᱭᱟ? ᱪᱮᱫ ᱞᱮᱠᱟᱨᱮ ᱟᱢ ᱨᱮᱱ ᱜᱟᱛᱮ ᱫᱚᱢ ᱵᱟᱧᱪᱟᱣ ᱠᱮᱫᱮᱭᱟ? ᱥᱟᱨ, ᱫᱟᱬᱟᱱ ᱫᱟᱬᱟᱱ ᱛᱮ ᱚᱸᱰᱮ ᱢᱤᱫᱴᱮᱱ ᱤᱧ ᱨᱮᱱ ᱜᱟᱛᱮᱧ ᱧᱟᱢ ᱠᱮᱫᱮᱭᱟ᱾ ᱟᱫᱚᱞᱤᱧ ᱧᱟᱯᱟᱢ ᱮᱱ ᱠᱷᱟᱡ ᱢᱮᱛᱟᱧ ᱠᱟᱱᱟᱭ, "ᱟᱹᱰᱤ ᱫᱤᱱ ᱯᱚᱨ ᱞᱟᱝ ᱧᱟᱯᱟᱢ ᱱᱟᱭᱟ, ᱫᱮᱱ ᱛᱚᱵᱮ 40 ᱴᱟᱠᱟ ᱯᱟᱹᱨᱣᱟᱹ ᱧᱩ ᱦᱚᱪᱚᱧ ᱢᱮ᱾" ᱟᱫᱚᱧ ᱢᱮᱛᱟᱭ ᱠᱟᱱᱟ, "40 ᱴᱟᱠᱟ ᱫᱚ ᱪᱮᱫᱟᱜ? 1 ᱞᱟᱠᱷ ᱴᱟᱠᱟᱧ ᱮᱢᱟᱢᱟ᱾" ᱟᱫᱚᱭ ᱢᱮᱛᱟᱧ ᱠᱟᱱᱟ, "1 ᱞᱟᱠᱷ ᱴᱟᱠᱟᱢ ᱮᱢᱟᱧ ᱠᱷᱟᱡ ᱯᱟᱹᱨᱣᱟᱹ ᱧᱩ ᱧᱩ ᱛᱮᱜᱮᱧ ᱜᱚᱡᱚᱜ ᱟᱭᱟ᱾" ᱟᱫᱚ ᱚᱱᱟ ᱦᱚᱛᱮᱡ ᱛᱮ 1 ᱴᱟᱠᱟ ᱦᱚᱸ ᱵᱟᱹᱧ ᱮᱢᱟᱫᱮᱭᱟ ᱟᱨ ᱜᱚᱡᱚᱜ ᱠᱷᱚᱡ ᱦᱚᱧ ᱵᱟᱧᱪᱟᱣ ᱠᱮᱫᱮᱭᱟ᱾ ᱟᱨᱮ ᱣᱟ ᱴᱚᱭᱟ ᱣᱟ, ᱟᱢ ᱫᱚ ᱟᱹᱰᱤ ᱜᱮᱢ ᱥᱮᱭᱟᱱ ᱜᱮᱭᱟ᱾ ᱴᱟᱴᱠᱟ ᱜᱮ ᱦᱚᱲ ᱠᱚ ᱞᱮᱞᱦᱟᱢ ᱵᱮᱱᱟᱣᱮᱫ ᱠᱚᱣᱟ, ᱟᱹᱰᱤ ᱡᱳᱨᱮᱢ ᱠᱟᱭᱫᱟᱭᱮᱫ ᱠᱚᱣᱟ᱾ ᱯᱤᱝᱠᱤ, ᱪᱚᱞᱚ ᱛᱤᱸᱜᱩᱱ ᱢᱮ᱾ ᱦᱚᱞᱟ ᱡᱟᱦᱟᱸ ᱨᱚᱪᱚᱱᱟ ᱚᱞ ᱟᱹᱜᱩᱧ ᱢᱮᱛᱟᱜ ᱯᱮ ᱛᱟᱦᱮᱱᱟ, ᱚᱱᱟᱢ ᱚᱞ ᱟᱹᱜᱩ ᱟᱠᱟᱫᱟ ᱥᱮ ᱵᱟᱝ? ᱥᱟᱨ, ᱤᱧ ᱫᱚ ᱚᱨᱠᱮᱥᱴᱟᱨ ᱨᱮᱭᱟᱜ ᱨᱚᱪᱚᱱᱟᱧ ᱚᱞ ᱟᱹᱜᱩ ᱟᱠᱟᱫᱟ᱾ ᱚᱨᱠᱮᱥᱴᱟᱨ ᱢᱚᱨᱠᱮᱥᱴᱟᱨ, ᱚᱱᱟ ᱫᱚ ᱟᱨᱚ ᱪᱮᱫ? ᱤᱧ ᱦᱚᱞᱟ ᱡᱟᱦᱟᱸ ᱵᱟᱦᱟ ᱯᱚᱨᱚᱵᱽ ᱨᱮᱭᱟᱜ ᱨᱚᱪᱚᱱᱟ ᱚᱞ ᱟᱹᱜᱩᱧ ᱢᱮᱛᱟᱜ ᱯᱮ ᱛᱟᱦᱮᱱᱟ, ᱚᱱᱟ ᱩᱫᱩᱜ ᱢᱮ᱾ ᱵᱚᱛᱚᱨ ᱠᱷᱟᱱ ᱵᱚᱛᱚᱨᱤᱧ ᱯᱮ, ᱟᱨ ᱵᱟᱝᱠᱷᱟᱱ ᱤᱧᱟᱹᱜ ᱢᱟᱨ ᱡᱚᱢ ᱯᱮ᱾ ᱴᱷᱤᱠ ᱜᱮᱭᱟ ᱥᱟᱨ, ᱛᱚᱵᱮ ᱤᱧ ᱵᱟᱦᱟ ᱯᱚᱨᱚᱵᱽ ᱨᱮᱭᱟᱜ ᱨᱚᱪᱚᱱᱟ ᱜᱤᱧ ᱞᱟᱹᱭᱫᱟ᱾ ᱭᱮᱥ, ᱞᱟᱹᱭ ᱢᱮ᱾ ᱟᱞᱮ ᱟᱹᱛᱩ ᱨᱮ ᱵᱟᱦᱟ ᱦᱩᱭᱩᱜ ᱠᱟᱱᱟ, ᱫᱚᱢᱮ ᱠᱚ ᱨᱟᱹᱥᱠᱟᱹᱭᱮᱫᱟ, ᱫᱚᱢᱮ ᱰᱤᱡᱮ ᱠᱚ ᱮᱱᱮᱡ ᱠᱟᱱᱟ᱾ ᱪᱤᱝᱠᱤ ᱫᱚ ᱤᱧ ᱨᱮᱱ ᱜᱟᱛᱮ ᱠᱟᱱᱟᱭ, ᱟᱹᱞᱤᱧ ᱦᱚᱸ ᱫᱚᱢᱮ ᱰᱤᱡᱮ ᱞᱤᱧ ᱮᱱᱮᱡ ᱠᱟᱱᱟ᱾ ᱟᱨ ᱯᱟᱹᱣᱨᱟᱹ ᱦᱟᱺᱰᱤ ᱦᱚᱸ ᱫᱚᱢᱮ ᱠᱚ ᱧᱩᱭᱮᱫᱟ, ᱠᱩᱪᱩᱲ ᱠᱩᱪᱩᱲ ᱛᱮᱠᱚ ᱫᱚᱱ ᱮᱫᱟ᱾ ᱢᱚᱱᱮ ᱦᱩᱭᱩᱜ ᱠᱟᱱᱟ ᱯᱤᱝᱠᱤ ᱫᱚ ᱤᱧᱮ ᱮᱲᱮᱧ ᱠᱟᱱᱟ, ᱤᱧ ᱥᱩᱠᱨᱤᱭ ᱵᱮᱱᱟᱣᱤᱧ ᱠᱟᱱᱟ᱾ ᱱᱚᱣᱟ ᱫᱚ ᱡᱟᱹᱱᱤᱡ ᱩᱱᱤ ᱫᱚ ᱚᱨᱠᱮᱥᱴᱟᱨ ᱨᱮᱭᱟᱜ ᱨᱚᱪᱚᱱᱟ ᱜᱮᱭ ᱞᱟᱹᱭᱫᱟ᱾ ᱩᱱᱤ ᱤᱧᱮ ᱠᱟᱭᱫᱟᱧ ᱠᱟᱱᱟ, ᱤᱧ ᱥᱩᱠᱨᱤᱭ ᱵᱮᱱᱟᱣᱤᱧ ᱠᱟᱱᱟ᱾ ᱦᱟᱯᱮ ᱟᱨ ᱢᱤᱫᱴᱮᱱ ᱨᱚᱪᱚᱱᱟᱧ ᱠᱩᱞᱤ ᱞᱟᱭ ᱜᱮ᱾ ᱯᱤᱝᱠᱤ, ᱪᱚᱞᱚ ᱛᱤᱸᱜᱩᱱ ᱢᱮ᱾ ᱱᱤᱛᱚᱜ ᱫᱚ ᱟᱢ ᱤᱧ ᱨᱮᱱ ᱜᱟᱛᱮ ᱱᱚᱣᱟ ᱨᱮᱭᱟᱜ ᱨᱚᱪᱚᱱᱟ ᱞᱟᱹᱭ ᱢᱮ᱾ ᱤᱧ ᱨᱮᱱ ᱜᱟᱛᱮ ᱨᱮᱭᱟᱜ ᱨᱚᱪᱚᱱᱟ? ᱪᱤᱝᱠᱤ ᱫᱚ ᱤᱧ ᱨᱮᱱ ᱜᱟᱛᱮ ᱠᱟᱱᱟ᱾ ᱟᱫᱚ ᱟᱞᱮ ᱟᱹᱛᱩ ᱨᱮ ᱵᱟᱦᱟ ᱦᱩᱭᱩᱜ ᱠᱟᱱ ᱛᱟᱦᱮᱱᱟ, ᱫᱚᱢᱮ ᱠᱚ ᱨᱟᱹᱥᱠᱟᱹᱭᱮᱫᱟ, ᱫᱚᱢᱮ ᱰᱤᱡᱮ ᱠᱚ ᱮᱱᱮᱡ ᱠᱟᱱᱟ, ᱚᱱᱟᱛᱮ ᱟᱹᱞᱤᱧ ᱦᱚᱸ ᱫᱚᱢᱮ ᱰᱤᱡᱮ ᱞᱤᱧ ᱮᱱᱮᱡ ᱠᱟᱱᱟ᱾ ᱟᱨ ᱫᱚᱢᱮ ᱦᱟᱺᱰᱤ ᱯᱟᱹᱣᱨᱟᱹ ᱠᱚ ᱧᱩᱭᱮᱫᱟ ᱟᱨ ᱠᱩᱪᱩᱲ ᱠᱩᱪᱩᱲ ᱛᱮᱠᱚ ᱫᱚᱱ ᱮᱫᱟ᱾ ᱟᱨᱮ, ᱱᱩᱭ ᱯᱤᱝᱠᱤ ᱟᱨᱦᱚᱸ ᱤᱧᱮ ᱮᱲᱮᱧ ᱠᱟᱱᱟ, ᱤᱧ ᱥᱩᱠᱨᱤᱭ ᱵᱮᱱᱟᱣᱤᱧ ᱠᱟᱱᱟ᱾ ᱚᱱᱟᱜᱮ ᱵᱟᱨ ᱵᱟᱨᱮ ᱢᱮᱱᱮᱜᱼᱟ, ᱤᱧᱮ ᱠᱟᱭᱫᱟᱧ ᱠᱟᱱᱟ᱾ ᱦᱟᱯᱮ, ᱦᱟᱯᱳᱭ, ᱟᱨ ᱢᱤᱫᱴᱮᱱᱤᱧ ᱠᱩᱞᱤ ᱞᱟᱭ ᱜᱮ, ᱛᱚᱵᱮ ᱠᱷᱟᱡ ᱜᱤᱧ ᱵᱩᱡᱤᱭᱟ᱾ ᱟᱪᱪᱷᱟ ᱯᱤᱝᱠᱤ, ᱞᱟᱹᱭ ᱢᱮ, ᱵᱟᱨᱭᱟ ᱠᱩᱲᱤ ᱢᱤᱫ ᱴᱷᱮᱡ ᱞᱮᱠᱤᱱ ᱠᱷᱟᱡ ᱪᱮᱫ ᱦᱩᱭᱩᱜᱼᱟ? ᱥᱟᱨ, ᱱᱚᱣᱟ ᱛᱚ ᱵᱟᱹᱧ ᱵᱟᱲᱟᱭᱟ᱾ ᱥᱟᱨ, ᱵᱟᱨᱭᱟ ᱠᱩᱲᱤ ᱫᱚ ᱪᱮᱫ ᱞᱟᱹᱜᱤᱫ ᱢᱤᱫ ᱴᱷᱮᱡ ᱠᱤᱱᱟ? ᱥᱟᱨ, ᱛᱟᱦᱮᱸ ᱦᱚᱪᱚᱣᱟᱱ ᱠᱤᱱ ᱥᱮ, ᱪᱮᱫᱟᱜ ᱮᱢ ᱱᱚᱝᱠᱟ ᱵᱟᱲᱟᱭᱮᱫ ᱠᱤᱱᱟ? ᱥᱟᱨ, ᱟᱢ ᱛᱷᱚᱲᱟ ᱦᱚᱸ ᱵᱟᱢ ᱵᱩᱡᱽ ᱫᱟ, ᱪᱮᱫᱟᱜ ᱮᱢ ᱱᱚᱝᱠᱟᱭᱮᱫ ᱠᱤᱱᱟ? ᱤᱧ ᱵᱩᱡᱷᱟᱹᱣᱟᱹᱧ ᱠᱟᱱᱟ ᱤᱧ᱾ ᱠᱩᱲᱤ ᱟᱨ ᱠᱩᱲᱤ, ᱵᱟᱨᱭᱟ ᱠᱩᱲᱤ ᱢᱤᱫ ᱴᱷᱮᱡ ᱞᱮᱠᱤᱱ ᱠᱷᱟᱡ 40 ᱦᱩᱭᱩᱜᱼᱟ, ᱱᱚᱣᱟ ᱵᱟᱢ ᱢᱮᱱ ᱫᱟᱲᱮᱭᱟᱜ ᱠᱟᱱᱟ ᱟᱨ ᱤᱧ ᱩᱞᱴᱟᱹ ᱥᱮᱫ ᱛᱮᱢ ᱵᱩᱡᱷᱟᱹᱣᱟᱹᱧ ᱠᱟᱱᱟ᱾